ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱥᱟᱹᱜᱩᱱ ᱫᱟᱨᱟᱢ᱾ ᱟᱨ ᱱᱤᱛᱚᱜ ᱟᱵᱚ ᱵᱚᱱ ᱚᱰᱚᱠ ᱟᱠᱟᱱᱟ ᱡᱷᱚᱨᱟᱰᱤ ᱵᱟᱡᱟᱨ᱾ ᱟᱹᱰᱤ ᱢᱟᱨᱟᱝ ᱠᱟᱹᱢᱤ ᱢᱮᱱᱟᱜᱼᱟ, ᱚᱱᱟ ᱠᱟᱹᱢᱤ ᱠᱷᱟᱹᱛᱤᱨ ᱜᱮ ᱱᱟᱦᱟᱜ ᱡᱷᱚᱨᱟᱰᱤ ᱵᱚᱱ ᱪᱟᱞᱟᱜ ᱠᱟᱱᱟ᱾ ᱱᱚᱜᱼᱚ ᱱᱩᱭ ᱛᱟᱵᱚᱱ ᱩᱥᱟᱹᱫ ᱮᱱᱟ ᱥᱟᱫᱚᱢ᱾ ᱟᱫᱚ ᱩᱱᱤᱜᱮ ᱦᱚᱥᱯᱤᱴᱟᱞ ᱥᱮᱫ ᱵᱚᱱ ᱤᱫᱤ ᱧᱚᱜᱮᱭᱟ, ᱟᱠᱚᱣᱟᱜ ᱦᱚᱥᱯᱤᱴᱟᱞ, ᱱᱩᱠᱩ ᱥᱟᱫᱚᱢ ᱛᱟᱠᱚᱣᱟᱜ ᱦᱚᱥᱯᱤᱴᱟᱞ ᱵᱚᱱ ᱤᱫᱤ ᱧᱚᱜᱮᱭᱟ᱾ ᱟᱨ ᱛᱤᱱᱟᱹᱜ ᱜᱟᱱ ᱱᱟᱦᱟᱜ ᱯᱟᱲᱟᱜ ᱠᱟᱱᱟ, ᱪᱮᱫ ᱠᱚ ᱪᱤᱠᱟᱹ ᱠᱟᱱᱟ, ᱚᱸᱰᱮ ᱪᱟᱞᱟᱣ ᱠᱟᱛᱮ ᱜᱮ ᱱᱟᱦᱟᱜ ᱵᱚᱱ ᱧᱮᱞᱟ᱾ ᱱᱚᱝᱠᱟ ᱢᱟ ᱤᱧ ᱦᱚᱸ ᱵᱟᱹᱧ ᱞᱟᱹᱭ ᱫᱟᱲᱮᱭᱟᱵᱚᱱ ᱠᱟᱱᱟ᱾ ᱫᱚᱛᱚ ᱯᱮᱱᱴ ᱫᱚᱠᱚ ᱚᱪᱚᱜ ᱠᱟᱫᱮᱭᱟ᱾ ᱱᱩᱭ ᱜᱮ ᱩᱥᱟᱹᱫ ᱧᱚᱜ ᱠᱟᱱᱟᱭ ᱛᱚ, ᱟᱫᱚ ᱱᱩᱭ ᱜᱮᱵᱚᱱ ᱟᱹᱜᱩ ᱟᱠᱟᱫᱮᱭᱟ᱾ ᱛᱚ, ᱱᱚᱜᱼᱚ ᱱᱟ ᱜᱮ ᱱᱟᱦᱟᱜ ᱵᱚᱱ ᱵᱮᱱᱟᱣ ᱦᱚᱪᱚᱭᱟ, ᱱᱚᱜᱼᱚ ᱱᱚᱣᱟ ᱵᱞᱚᱠ ᱯᱤᱥᱴᱚᱱ ᱜᱮ ᱱᱟᱦᱟᱜ᱾ ᱱᱚᱣᱟ ᱦᱚᱞ ᱢᱟᱨᱟᱝ ᱮᱱᱟ ᱵᱟᱪᱮ? ᱦᱚᱸ᱾ ᱦᱚᱞ ᱢᱟᱨᱟᱝ ᱮᱱᱟ ᱪᱮ ᱪᱮᱫ ᱞᱮᱠᱟ? ᱟᱨ ᱱᱚᱣᱟ ᱫᱚ ᱨᱤᱝ ᱜᱮᱯ ᱮᱱᱟ᱾ ᱨᱤᱝ ᱜᱮᱯ ᱮᱱᱟ᱾ ᱨᱤᱝ ᱜᱮᱯ ᱮᱱᱟ, ᱦᱮᱲᱮ ᱠᱟᱱᱟ ᱢᱟᱱᱮ ᱱᱚᱣᱟ ᱵᱞᱚᱠ ᱯᱤᱥᱴᱚᱱ᱾ ᱯᱩᱨᱟᱹ ᱦᱮᱲ ᱠᱟᱱᱟ᱾ ᱦᱚᱸ᱾ ᱚᱱᱟ ᱤᱫᱤ ᱠᱟᱛᱮ ᱜᱮ ᱫᱷᱩᱸᱜᱤᱭᱟᱹᱜ ᱠᱟᱱᱟ ᱪᱮ? ᱦᱮᱸ, ᱚᱱᱟ ᱤᱫᱤ ᱠᱟᱛᱮ ᱫᱷᱩᱸᱜᱤᱭᱟᱹᱜ ᱠᱟᱱᱟ᱾ ᱱᱚᱜᱼᱚ ᱱᱚᱝᱠᱟ ᱯᱩᱨᱟᱹ ᱦᱮᱸᱫᱮ ᱠᱟᱱᱟ᱾ ᱛᱚ, ᱱᱚᱣᱟ ᱜᱮ ᱱᱟᱦᱟᱜ ᱵᱚᱱ ᱵᱮᱱᱟᱣ ᱦᱚᱪᱚᱭᱮᱫᱼᱟ᱾ ᱯᱩᱨᱟᱹ ᱦᱮᱸᱫᱮ ᱟᱠᱟᱱᱟ᱾ ᱱᱚᱣᱟ ᱠᱚᱜᱮ ᱱᱟᱦᱟᱜ ᱵᱚᱱ ᱵᱮᱱᱟᱣ ᱦᱚᱪᱚᱭᱮᱫᱼᱟ᱾ ᱟᱨ ᱱᱚᱣᱟ ᱧᱮᱞᱮᱫᱼᱟ ᱵᱚᱱ ᱪᱮᱫ ᱠᱚ ᱟᱨ ᱪᱤᱠᱟᱹ ᱟᱠᱟᱱᱟ᱾ ᱢᱤᱥᱛᱨᱤ ᱜᱮ ᱱᱟᱦᱟᱜ ᱵᱚᱱ ᱧᱮᱞ ᱦᱚᱪᱚᱭᱮ ᱠᱟᱱᱟ᱾ ᱢᱤᱥᱛᱨᱤ ᱫᱚ ᱟᱹᱵᱤᱱ ᱜᱮ ᱱᱟᱦᱟᱜ ᱛᱟᱵᱚᱱ ᱪᱮᱫ ᱠᱚ ᱪᱤᱠᱟᱹ ᱟᱠᱟᱱᱟ ᱟᱨ ᱟᱹᱵᱤᱱ ᱜᱮ ᱧᱮᱞ ᱠᱟᱛᱮ ᱞᱟᱹᱭ ᱟᱵᱚᱱ ᱵᱤᱱ᱾ ᱱᱚᱣᱟ ᱫᱚ ᱦᱩᱭᱱᱟ ᱵᱞᱚᱠ ᱯᱤᱥᱴᱚᱱ ᱯᱷᱚᱞᱴ ᱟᱠᱟᱱᱟ, ᱫᱷᱩᱸᱜᱤᱭᱟᱹᱜ ᱠᱟᱱᱟ ᱱᱚᱣᱟ ᱜᱟᱹᱰᱤ, ᱯᱩᱸᱰ ᱜᱮ ᱫᱷᱩᱸᱜᱤᱭᱟᱹᱜ ᱠᱟᱱᱟ᱾ ᱦᱳᱭ, ᱦᱳᱭ᱾ ᱚᱱᱟ ᱠᱚᱛᱮ ᱱᱟᱦᱟᱜ ᱱᱚᱣᱟ ᱫᱚ ᱚᱪᱚᱜ ᱜᱚᱫ ᱟᱠᱟᱜᱼᱟ ᱱᱟᱦᱟᱜ᱾ ᱵᱞᱚᱠ ᱯᱤᱥᱴᱚᱱ ᱚᱪᱚᱜ ᱟᱠᱟᱱᱟ, ᱚᱱᱟ ᱵᱞᱚᱠ ᱠᱷᱟᱹᱛᱤᱨ ᱯᱤᱥᱴᱚᱱ ᱜᱮ᱾ ᱚᱪᱚᱜᱚᱜᱼᱟ, ᱵᱷᱟᱞᱵ ᱠᱚ ᱪᱮᱧᱡᱚᱜᱼᱟ, ᱚᱱᱟ ᱯᱚᱨᱮ ᱮᱱᱟᱝ ᱱᱟᱣᱟ ᱯᱤᱥᱴᱚᱱ ᱞᱟᱜᱟᱜᱼᱟ, ᱵᱞᱚᱠ ᱯᱷᱚᱞᱚᱠ ᱵᱳᱨᱤᱝᱚᱜᱼᱟ᱾ ᱦᱳᱭ, ᱦᱳᱭ᱾ ᱚᱱᱟ ᱠᱚ ᱞᱟᱜᱟᱣ ᱞᱮᱠᱷᱟᱱ ᱴᱷᱤᱠ ᱩᱛᱟᱹᱨᱚᱜᱼᱟ ᱜᱟᱹᱰᱤ ᱠᱚ, ᱟᱨ ᱫᱷᱩᱸᱜᱤ ᱦᱚᱸ ᱵᱟᱭ ᱫᱷᱩᱸᱜᱤᱭᱟ᱾ ᱩᱱᱟᱹᱜ ᱵᱟᱭ ᱫᱷᱩᱸᱜᱤᱜᱼᱟ ᱪᱮ? ᱱᱚᱣᱟ ᱢᱳᱵᱤᱞ ᱠᱚ ᱡᱟᱦᱟᱸ ᱢᱮᱱ ᱯᱨᱚᱵᱞᱮᱢ ᱫᱚ ᱱᱟᱦᱟᱜ ᱚᱱᱟ ᱜᱮ, ᱫᱷᱩᱸᱜᱤ ᱚᱰᱚᱠ ᱨᱮᱱᱟᱜ ᱠᱟᱨᱚᱱ ᱫᱚ ᱱᱚᱜᱼᱚ ᱱᱚᱣᱟ ᱛᱮᱫ ᱜᱮ ᱪᱮ? ᱵᱞᱚᱠ ᱯᱤᱥᱴᱚᱱ ᱨᱮᱭᱟᱜ ᱠᱟᱨᱚᱱ ᱠᱟᱱᱟ ᱚᱱᱟ ᱫᱚ᱾ ᱵᱞᱚᱠ ᱯᱤᱥᱴᱚᱱ ᱠᱷᱟᱹᱛᱤᱨ ᱚᱱᱟ ᱫᱷᱩᱸᱜᱤᱭᱟᱹᱜ ᱠᱟᱱᱟ᱾ ᱵᱞᱚᱠ ᱯᱤᱥᱴᱚᱱ ᱱᱟᱣᱟᱱᱟᱜ ᱞᱟᱜᱟᱣ ᱞᱮᱠᱷᱟᱱ ᱜᱮ ᱴᱷᱤᱠᱚᱜᱼᱟ᱾ ᱦᱳᱭ᱾ ᱛᱮᱦᱮᱧ ᱢᱟ ᱱᱟᱦᱟᱜ ᱤᱫᱤ ᱢᱟ ᱵᱟᱭ ᱜᱟᱱᱚᱜᱼᱟ, ᱜᱟᱯᱟ ᱵᱟᱠᱷᱟᱱ ᱢᱮᱭᱟᱝ ᱩᱛᱟᱹᱨ᱾ ᱟᱫᱚ ᱵᱟᱹᱜᱤ ᱦᱩᱭᱩᱜᱼᱟ ᱛᱮᱦᱮᱧ ᱫᱚ᱾ ᱱᱩᱭ ᱥᱟᱫᱚᱢ ᱫᱚ ᱱᱚᱰᱮ ᱵᱚᱱ ᱵᱟᱹᱜᱤᱭᱮᱭᱟ᱾ ᱱᱩᱭ ᱵᱚᱱ ᱤᱫᱤᱭᱮᱭᱟ, ᱱᱩᱭ ᱥᱟᱫᱚᱢ᱾ ᱮᱰᱵᱷᱟᱱᱥ ᱵᱚᱱ ᱵᱟᱹᱜᱤ ᱧᱚᱜ ᱟᱭᱟ, ᱚᱱᱟ ᱤᱧᱡᱤᱱ ᱠᱟᱹᱢᱤ ᱦᱩᱭᱩᱜᱼᱟ ᱛᱚ, ᱮᱱᱠᱷᱟᱱ ᱮᱰᱵᱷᱟᱱᱥ ᱵᱟᱠᱷᱟᱱ ᱠᱟᱹᱢᱤ ᱵᱟᱭ ᱜᱟᱱᱚᱜᱼᱟ᱾ ᱮᱰᱵᱷᱟᱱᱥ ᱵᱚᱱ ᱵᱟᱹᱜᱤ ᱧᱚᱜ ᱟᱭᱟ ᱟᱨ ᱠᱟᱹᱢᱤᱭᱟᱠᱚ ᱱᱟᱦᱟᱜ ᱤᱱᱟᱹ ᱯᱚᱨᱮ ᱫᱚ᱾ ᱱᱚᱝᱠᱟ ᱜᱮᱵᱚᱱ ᱵᱟᱹᱜᱤ ᱦᱚᱴᱚ ᱟᱭᱟ ᱛᱮᱦᱮᱧ ᱫᱚ, ᱮᱠᱷᱮᱱ ᱡᱟᱝ᱾ ᱫᱚᱛᱚ ᱯᱮᱱᱴ ᱠᱚᱢᱟ ᱛᱟᱭ ᱛᱩᱫ ᱠᱮᱫᱟ ᱠᱚ᱾ ᱛᱚᱵᱮ ᱜᱟᱯᱟ ᱛᱤᱨᱮ ᱦᱮᱡ ᱦᱩᱭᱩᱜᱼᱟ? ᱜᱟᱯᱟ ᱦᱟᱱᱮ 5ᱴᱟ ᱞᱮᱠᱟ ᱦᱤᱡᱩᱜ ᱵᱤᱱ᱾ ᱟᱹᱭᱩᱵ ᱟᱹᱭᱩᱵ ᱦᱮᱸ ᱥᱮ? 5 ᱵᱟᱡᱮ ᱞᱮᱠᱟ ᱦᱤᱡᱩᱜ ᱵᱤᱱ ᱟᱨ ᱜᱟᱹᱰᱤ ᱱᱟᱦᱟᱜ ᱨᱮᱰᱤ ᱴᱷᱤᱠ ᱠᱚᱜᱼᱟ᱾ ᱯᱩᱨᱟᱹ? ᱯᱩᱨᱟᱹ ᱮᱥᱮᱢᱵᱞᱤ ᱴᱷᱤᱠ ᱠᱚᱜᱼᱟ᱾ ᱱᱤᱛᱚᱜ ᱢᱟ ᱫᱚᱛᱚ ᱠᱚ ᱯᱩᱨᱟᱹ ᱵᱚᱱ ᱛᱩᱫ ᱟᱠᱟᱫ᱾ ᱦᱚᱸ, ᱯᱩᱨᱟᱹ ᱫᱚᱛᱚ ᱫᱚᱵᱚᱱ ᱛᱩᱫ ᱴᱷᱤᱠ ᱟᱠᱟᱫᱟ᱾ ᱱᱤᱛᱚᱜ ᱫᱚ ᱠᱷᱟᱹᱞᱤ ᱚᱱᱟ ᱨᱤᱯᱮᱭᱟᱨᱤᱝ ᱵᱟᱲᱟ ᱠᱟᱛᱮ ᱱᱟᱦᱟᱜ ᱵᱟᱫ ᱵᱟᱹᱠᱤ ᱠᱟᱹᱢᱤ ᱠᱚ ᱱᱟᱣᱟᱱᱟᱜ ᱡᱟᱦᱟᱸ ᱥᱟᱢᱟᱱ ᱞᱟᱜᱟᱜ ᱠᱟᱱᱟ, ᱱᱟᱣᱟ ᱵᱚ ᱞᱟᱜᱟᱣᱟ᱾ ᱦᱳᱭ, ᱦᱳᱭ᱾ ᱚᱱᱟ ᱯᱚᱨᱮ ᱵᱚ ᱞᱟᱜᱟᱣᱟ, ᱮᱭᱟᱨ ᱯᱷᱤᱞᱴᱟᱨ ᱠᱚ ᱡᱟᱦᱟᱸ ᱞᱮᱠᱟ ᱦᱩᱭᱱᱟ, ᱱᱤᱛᱚᱜ ᱪᱮᱫ ᱠᱚ ᱮᱠᱥᱤᱞᱮᱴᱟᱨ ᱱᱟᱦᱟᱜ ᱤᱭᱟᱹ ᱠᱟᱱᱟ ᱯᱨᱚᱵᱞᱮᱢ, ᱚᱱᱠᱟ ᱜᱮ ᱱᱟᱦᱟᱜ ᱧᱮᱞ ᱠᱚ ᱛᱟᱵᱚᱱᱟ᱾ ᱵᱤᱞ ᱱᱟᱦᱟᱜ ᱞᱟᱹᱭ ᱢᱮ ᱥᱮ᱾ ᱦᱳᱭ᱾ ᱴᱷᱤᱠ ᱜᱮᱭᱟ ᱪᱮ? ᱴᱷᱤᱠ ᱜᱮᱭᱟ᱾ ᱴᱷᱤᱠ ᱜᱮᱭᱟ ᱛᱚᱵᱮ ᱜᱚ᱾ ᱴᱷᱤᱠ ᱜᱮᱭᱟ, ᱴᱷᱤᱠ ᱜᱮᱭᱟ᱾ ᱜᱟᱯᱟ ᱛᱚᱵᱮ ᱡᱚᱦᱟᱨ, ᱡᱚᱦᱟᱨ᱾ ᱜᱟᱯᱟ ᱵᱚᱱ ᱥᱮᱴᱮᱨᱚᱜ ᱠᱟᱱᱟ ᱱᱟᱦᱟᱜ ᱛᱚᱵᱮ᱾ ᱦᱮᱸ, ᱴᱷᱤᱠ᱾ ᱟᱨ ᱜᱟᱹᱰᱤ ᱫᱚᱵᱚᱱ ᱵᱟᱹᱜᱤ ᱦᱚᱴᱚ ᱟᱫᱟ ᱱᱤᱛᱚᱜ᱾ ᱟᱨ ᱱᱚᱛᱮ ᱛᱟᱨᱟ ᱜᱮ ᱩᱢ ᱛᱟᱨᱟᱜ ᱠᱟᱱᱟ ᱵᱚᱱ᱾ ᱯᱟᱨᱴᱤ ᱠᱚ ᱛᱟᱵᱚᱱ ᱠᱚ ᱦᱮᱡ ᱟᱠᱟᱱᱟ᱾ ᱟᱨ ᱱᱚᱣᱟ ᱯᱟᱹᱪᱷᱞᱟᱹ ᱨᱮ ᱧᱮᱞᱚᱜ ᱠᱟᱱ ᱫᱚ, ᱚᱸᱰᱮ ᱫᱚ ᱵᱷᱩᱛ ᱠᱚ ᱚᱰᱚᱠᱚᱜᱼᱟ᱾ ᱧᱮᱞ ᱠᱚᱣᱟ ᱵᱚᱱ ᱵᱷᱩᱛ᱾ ᱱᱚᱛᱮ ᱫᱚ ᱵᱟᱭ, ᱜᱟᱹᱦᱤᱨ ᱜᱮᱭᱟ, ᱜᱟᱹᱦᱤᱨ ᱜᱮᱭᱟ ᱱᱚᱛᱮ ᱫᱚ᱾ ᱦᱮᱸ? ᱜᱟᱹᱦᱤᱨ ᱜᱮᱭᱟ ᱱᱚᱛᱮ ᱫᱚ᱾ ᱜᱟᱹᱦᱤᱨ ᱜᱮᱭᱟ, ᱱᱚᱰᱮ ᱠᱤᱱ ᱨᱩᱣᱟᱹᱲ ᱵᱤᱱ, ᱨᱩᱣᱟᱹᱲ ᱵᱤᱱ, ᱨᱩᱣᱟᱹᱲ ᱵᱤᱱ᱾ ᱜᱟᱹᱦᱤᱨ ᱜᱮᱭᱟ, ᱜᱟᱹᱦᱤᱨ ᱜᱮᱭᱟ᱾ ᱱᱚᱛᱮ ᱟᱞᱚᱵᱤᱱ ᱦᱤᱡᱩᱜᱼᱟ, ᱱᱚᱰᱮ ᱜᱟᱹᱦᱤᱨ ᱜᱮᱭᱟ᱾ ᱱᱚᱜᱼᱚᱭ᱾ ᱟᱞᱚᱵᱤᱱ ᱦᱤᱡᱩᱜᱼᱟ ᱵᱷᱟᱭ ᱱᱚᱛᱮ᱾ ᱦᱚᱞᱟ ᱢᱟᱫᱷᱮᱨ ᱫᱚ ᱚᱲᱟᱜ ᱨᱮᱜᱮ ᱵᱚᱱ ᱩᱢᱩᱜ ᱠᱟᱱᱟ ᱛᱟᱦᱮᱸᱫ, ᱟᱫᱚ ᱛᱮᱦᱮᱧ ᱫᱚ ᱥᱟᱱᱰᱮ ᱠᱟᱱ ᱫᱚ, ᱜᱤᱫᱽᱨᱟᱹ ᱠᱚ ᱦᱮᱡ ᱡᱟᱣᱨᱟ ᱟᱠᱟᱱᱟ, ᱚᱱᱟ ᱛᱮᱜᱮ ᱱᱟᱜ ᱛᱮᱦᱮᱧ ᱫᱚ ᱟᱦᱟᱨ ᱥᱮᱫ ᱨᱮ ᱩᱢ ᱦᱩᱭᱩᱜ ᱠᱟᱱᱟ᱾ 6-7 ᱢᱟᱥ ᱜᱟᱱ ᱯᱟᱞᱮᱫ ᱟᱦᱟᱨ ᱨᱮ ᱩᱢ ᱜᱮ ᱵᱟᱝᱟ᱾ ᱛᱮᱦᱮᱧ ᱩᱛᱟᱹᱨ ᱩᱢ, ᱚᱱᱟᱛᱮ ᱛᱮᱦᱮᱧ ᱫᱚ ᱯᱟᱭᱨᱟ ᱧᱚᱜ ᱮᱱᱟ ᱵᱚᱱ ᱯᱩᱨᱟᱹ᱾ ᱟᱨ ᱜᱤᱫᱽᱨᱟᱹ ᱠᱚᱠᱚ ᱦᱮᱡ ᱟᱠᱟᱱ ᱫᱚ᱾ ᱟᱨ ᱱᱤᱛᱚᱜ ᱪᱟᱞᱟᱣ ᱠᱟᱛᱮ ᱫᱟᱠᱟ ᱠᱚᱵᱚᱱ ᱡᱚᱢᱟ᱾ ᱫᱟᱠᱟ ᱮᱱᱟᱝ ᱦᱚᱸ ᱵᱟᱭ ᱡᱚᱢ ᱦᱩᱭ ᱠᱟᱱᱟ ᱪᱮ, ᱚᱱᱟᱛᱮ ᱨᱮᱸᱜᱮᱡ ᱜᱮ ᱵᱩᱡᱷᱟᱹᱣ ᱜᱚᱫᱚᱜ ᱠᱟᱱᱟ᱾ ᱟᱨᱮᱢ ᱧᱮᱞ ᱠᱟᱜ ᱠᱷᱟᱱ ᱵᱚᱨᱚ ᱜᱮ ᱧᱮᱞᱚᱜᱼᱟ᱾ ᱛᱤᱱᱟᱹᱜ ᱥᱮᱬᱟ ᱫᱟᱨᱮ ᱫᱚ᱾ ᱞᱟᱹᱣ ᱩᱛᱩ᱾ ᱟᱨ ᱟᱯᱮ ᱫᱚ ᱢᱟᱹᱭ? ᱟᱯᱮ? ᱜᱷᱟᱸᱜᱽᱨᱟ᱾ ᱦᱚᱸ᱾ ᱦᱮᱞᱛᱟ᱾ ᱦᱮᱞᱛᱟ᱾ ᱜᱷᱟᱸᱜᱽᱨᱟ ᱟᱨ ᱦᱮᱞᱛᱟ᱾ ᱵᱟᱭ ᱞᱟᱹᱭ ᱫᱟᱲᱮᱭᱟᱜ ᱠᱟᱱᱟ ᱪᱮ? ᱟᱹᱞᱩ᱾ ᱟᱨ ᱥᱟᱶᱛᱮ ᱵᱟᱥᱠᱮ ᱫᱟᱠᱟ᱾ ᱫᱮᱞᱟ, ᱡᱚᱢ ᱞᱟᱜᱟᱣ, ᱤᱱᱟᱹ ᱯᱚᱨᱮ ᱵᱟᱫ ᱵᱟᱹᱠᱤ ᱠᱟᱹᱢᱤ ᱠᱚᱫᱚ ᱱᱟᱦᱟᱜ ᱵᱚᱱ ᱧᱮᱞᱟ᱾ ᱦᱤᱡᱩᱜ ᱢᱮ, ᱦᱤᱡᱩᱜ ᱢᱮ, ᱚᱠᱟᱢ ᱪᱟᱞᱟᱜ ᱠᱟᱱᱟ? ᱟᱡᱟ, ᱟᱡᱟ᱾ ᱩᱱᱤ ᱯᱩᱪᱩᱡ ᱜᱚᱫᱚᱜ ᱠᱟᱱᱟᱭ᱾ ᱱᱚᱜᱼᱚᱭ᱾ ᱪᱚᱞᱚ, ᱪᱚᱞᱚ, ᱦᱤᱡᱩᱜ ᱢᱮ᱾ ᱯᱩᱨᱟᱹ ᱠᱚᱲᱟ ᱜᱮ ᱧᱮᱞᱮᱱ ᱫᱚ᱾ ᱧᱮᱞ ᱢᱟ ᱟᱹᱰᱤ ᱵᱚᱨᱚ ᱜᱮ ᱧᱮᱞᱚᱜ ᱠᱟᱱ᱾ ᱟᱢ ᱚᱠᱚᱭ ᱦᱮᱵᱮ ᱢᱮᱭᱟ? ᱦᱮᱸ? ᱢᱟᱲᱟᱝ ᱪᱚᱯ ᱠᱚᱨᱟᱣ ᱜᱚᱫ ᱠᱟᱜ ᱢᱮ᱾ ᱛᱟᱨᱯᱚᱨᱮ ᱵᱤᱦᱟᱹ᱾ 1, 2, 3, 4, 5, 6. 1, 2, 3, 1, 2, 3, 4, 5, 6. 1, 2, 3, 4, 5, 1, 2, 3, 4, 5, 6, 7. ᱚᱞ ᱦᱩᱭ ᱠᱮᱜᱼᱟᱢ? ᱦᱳᱭ᱾ ᱪᱷᱩᱴᱤ ᱱᱤᱛᱚᱜ ᱫᱚ᱾ ᱟᱨ ᱮᱱᱟᱝ ᱠᱷᱚᱱ ᱛᱟᱵᱚᱱᱮ ᱫᱟᱜᱮᱜᱼᱟ, ᱠᱚᱨᱮᱱᱴ ᱦᱚᱸ ᱵᱟᱹᱱᱩᱜᱼᱟ, ᱚᱱᱟᱛᱮ ᱱᱚᱜᱼᱚ ᱱᱚᱝᱠᱟᱧ ᱯᱷᱳᱱ ᱨᱮᱱᱟᱝ ᱞᱟᱭᱤᱴ ᱛᱮᱜᱮ ᱵᱮᱱᱟᱣ ᱦᱩᱭᱩᱜ ᱠᱟᱱᱟ᱾ ᱟᱨ ᱯᱩᱨᱟᱹ ᱮᱱᱟᱝ ᱠᱷᱚᱱ ᱥᱤᱴᱤᱠ ᱥᱤᱴᱤᱠ ᱵᱟᱹᱭ ᱵᱟᱹᱭ ᱜᱮ ᱧᱩᱨᱮᱜᱼᱟᱭ᱾ ᱟᱨ ᱱᱤᱛᱚᱜ ᱦᱚᱸᱭ ᱧᱩᱨᱮᱫ ᱜᱮᱭᱟ, ᱱᱤᱛᱚᱜ ᱵᱟᱨᱦᱮ ᱥᱮᱫ ᱤᱧ ᱚᱰᱚᱠ ᱧᱚᱜ ᱟᱠᱟᱱᱟ᱾ ᱟᱫᱚ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱪᱟᱵᱟᱭᱮᱜᱼᱟ᱾ ᱟᱨ ᱱᱚᱛᱮ ᱨᱮ ᱢᱮᱱᱟᱜ ᱠᱚᱣᱟ ᱯᱮᱲᱟ ᱠᱚ ᱯᱨᱚᱵᱷᱩ ᱠᱚ ᱛᱟᱵᱚᱱ᱾ ᱵᱟᱹᱠᱤᱱ ᱧᱮᱞᱚᱜ ᱠᱟᱱᱟ ᱯᱟᱞᱮ, ᱵᱟᱹᱛᱤ ᱵᱟᱹᱱᱩᱜ ᱫᱚ᱾ ᱵᱟᱹᱠᱤᱱ ᱧᱮᱞᱚᱜ ᱠᱟᱱᱟ᱾ ᱱᱚᱛᱮ ᱨᱮᱫᱚ ᱦᱤᱨᱳᱭᱤᱱ ᱮ ᱫᱩᱲᱩᱵ ᱟᱠᱟᱱᱟ᱾ ᱪᱮᱫ ᱠᱟᱱᱟ? ᱞᱩᱴᱤ? ᱨᱩᱴᱤ? ᱪᱮᱫ? ᱠᱷᱟᱹᱡᱟᱹᱲᱤ᱾ ᱠᱷᱟᱹᱡᱟᱹᱲᱤᱢ ᱡᱚᱢᱟ ᱱᱤᱛᱚᱜ? ᱟᱨ ᱪᱟ᱾ ᱠᱷᱟᱹᱡᱟᱹᱲᱤ ᱟᱨ ᱪᱟ? ᱟᱪᱪᱷᱟ, ᱴᱷᱤᱠ ᱜᱮᱭᱟ ᱛᱚᱵᱮ᱾ ᱟᱨ ᱛᱮᱦᱮᱧᱟᱜ ᱵᱞᱚᱜ ᱫᱚ ᱱᱤᱱᱟᱹᱜ ᱜᱮᱵᱚᱱ ᱫᱚᱦᱚᱭᱮᱫᱼᱟ᱾ ᱢᱟ ᱛᱚᱵᱮ ᱟᱞᱮ ᱯᱟᱥᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱧᱤᱫᱟᱹ, ᱥᱟᱹᱜᱩᱱ ᱡᱚᱦᱟᱨ, ᱵᱟᱭ ᱵᱟᱭ᱾